ᱪᱚᱞᱚ, ᱟᱢ ᱤᱭᱟᱹᱜ ᱢᱮ᱾ ᱪᱟᱞᱟᱜ ᱠᱟᱱᱟᱞᱮ ᱯᱟᱨᱠ᱾ ᱱᱚᱜᱼᱚᱭ ᱚᱰᱚᱠ ᱟᱠᱟᱱᱟᱞᱮ, ᱫᱮᱡᱚᱜ ᱠᱟᱱᱟ ᱠᱚ ᱛᱟᱞᱮ᱾ ᱩᱱᱠᱩ ᱛᱟᱨᱟ ᱵᱤᱴᱤ ᱛᱟᱠᱚ ᱢᱟᱲᱟᱝ ᱟᱠᱟᱱᱟ ᱠᱚ᱾ ᱱᱚᱜᱼᱚᱭ ᱴᱤᱠᱤᱴ ᱠᱮᱜᱼᱟ ᱞᱮ ᱟᱨ ᱵᱚᱞᱚᱭᱮᱱᱟᱞᱮ ᱯᱟᱨᱠ᱾ ᱯᱩᱨᱟᱹ ᱵᱟᱦᱟ ᱟᱠᱟᱱᱟ, ᱦᱟᱯᱮ ᱫᱮᱠᱷᱟᱣ ᱟᱯᱮ ᱠᱟᱱᱟ ᱵᱟᱦᱟ ᱠᱚ᱾ ᱢᱟᱹᱢᱤ? ᱟᱨ ᱯᱩᱨᱟᱹ ᱵᱟᱦᱟ ᱟᱠᱟᱱᱟ᱾ ᱦᱟᱭ ᱧᱚᱜ ᱢᱮ, ᱦᱟᱭ᱾ ᱦᱟᱭ᱾ ᱱᱚᱜᱼᱚᱭ ᱥᱮᱴᱮᱨ ᱱᱟᱞᱮ ᱯᱟᱨᱠ, ᱯᱩᱨᱟᱹ ᱵᱷᱤᱲ᱾ ᱛᱮᱦᱮᱧ ᱥᱟᱱᱰᱮ ᱠᱟᱱᱟ ᱛᱚ, ᱯᱩᱨᱟᱹ ᱵᱷᱤᱲ᱾ ᱦᱟᱱᱮ ᱪᱮᱫ ᱞᱮᱠᱟ ᱵᱟᱦᱟ ᱟᱠᱟᱱᱟ᱾ ᱯᱩᱨᱟᱹ᱾ ᱛᱚ ᱪᱚᱞᱚ, ᱫᱟᱬᱟ ᱵᱟᱲᱟ ᱠᱟᱹᱴᱤᱡ, ᱵᱤᱴᱤ ᱛᱟᱹᱠᱤᱱ ᱦᱚᱸ ᱠᱷᱮᱞ ᱡᱚᱝᱟ ᱠᱤᱱ᱾ ᱛᱚ ᱛᱤᱱᱟᱹᱜ ᱪᱮᱦᱨᱟ ᱵᱟᱦᱟ ᱟᱠᱟᱱᱟ, ᱧᱮᱞ ᱫᱟᱲᱮᱭᱟᱜ ᱠᱟᱱᱟ ᱯᱮ᱾ ᱳ ᱢᱟᱭ ᱜᱚᱰ, ᱜᱮ ᱠᱷᱟᱹᱞᱤ ᱚᱰᱚᱠᱚᱜ ᱠᱟᱱᱟ᱾ ᱛᱮᱦᱮᱧ ᱫᱚ ᱯᱩᱨᱟᱹ ᱵᱷᱤᱲ, ᱜᱤᱫᱽᱨᱟᱹ ᱠᱚ ᱯᱩᱨᱟᱹ ᱠᱚ ᱟᱹᱜᱩ ᱟᱠᱟᱫ ᱠᱚᱣᱟ᱾ ᱟᱨ ᱱᱚᱝᱠᱟᱛᱮ ᱯᱩᱨᱟᱹ ᱢᱟᱱᱮ ᱤᱭᱟᱹ ᱜᱮ, ᱪᱮᱫ ᱞᱟᱹᱭ ᱟᱠᱚ, ᱚᱱᱟ ᱠᱚᱨᱮ ᱜᱚᱴᱟ᱾ ᱪᱮᱫ ᱵᱟᱦᱟ ᱠᱚ ᱞᱟᱹᱭᱟ ᱫᱚ? ᱜᱮᱱᱰᱩ ᱯᱷᱩᱞ ᱫᱚ ᱪᱮᱫ ᱠᱚ ᱞᱟᱹᱭᱟ ᱥᱟᱱᱛᱟᱲ ᱛᱮ? ᱠᱩᱥᱵᱤ ᱵᱟᱦᱟ᱾ ᱩᱱᱠᱩ ᱛᱚᱨᱟ ᱠᱚ ᱩᱴᱷᱟᱹᱣ ᱮᱱᱟ᱾ ᱩᱱᱠᱩ ᱵᱤᱴᱤ ᱛᱟᱠᱚ ᱠᱚ ᱢᱟᱲᱟᱝ ᱮᱱᱟ᱾ ᱯᱩᱨᱟᱹ ᱵᱷᱤᱲ᱾ ᱢᱟᱢᱟ, ᱢᱟᱢᱟ, ᱚᱱᱛᱮ ᱫᱮᱞᱟ᱾ ᱚᱠᱟ ᱥᱮᱱ? ᱚᱱᱛᱮ ᱨᱮ ᱵᱤᱪ ᱥᱩᱨ ᱨᱮ᱾ ᱵᱳᱴᱤᱝ ᱟᱵᱚ᱾ ᱱᱚᱝᱠᱟ ᱛᱮᱵᱚᱱ ᱫᱟᱬᱟ ᱤᱫᱤ ᱞᱮᱠᱟ ᱱᱚᱝᱠᱟ ᱵᱳᱴᱤᱝ ᱠᱚᱨᱮᱜᱟ᱾ ᱟᱨ ᱱᱩᱠᱩ ᱯᱩᱨᱟᱹ ᱜᱳᱞᱟᱯ ᱵᱟᱦᱟ᱾ ᱢᱟᱢᱟ, ᱢᱟᱢᱟ, ᱥᱮ ᱦᱟᱭ᱾ ᱢᱟᱱᱮ ᱯᱷᱳᱴᱳ ᱧᱚᱜᱚᱜ ᱠᱟᱱᱟ᱾ ᱟᱪᱪᱷᱟ᱾ ᱪᱤᱞᱤ ᱠᱚ ᱢᱮᱛᱟᱭᱟ? ᱵᱩᱫᱽᱫᱷᱚ ᱥᱮ ᱪᱤᱞᱤ? ᱛᱚ ᱪᱚᱞᱚ᱾ ᱱᱚᱣᱟ ᱪᱮᱫ ᱠᱚ ᱞᱟᱹᱭᱟ? ᱥᱤᱢ ᱡᱚᱛᱚ ᱫᱚ ᱵᱟᱠᱚ ᱞᱟᱹᱭᱟ ᱠᱚ᱾ ᱛᱤᱱᱟᱹᱜ ᱪᱮᱦᱨᱟ ᱧᱮᱞᱚᱜ ᱠᱟᱱᱟ ᱥᱮ ᱵᱟᱝ? ᱪᱚᱞᱚ, ᱢᱟᱲᱟᱝ ᱥᱮᱱ ᱵᱚ ᱪᱟᱞᱟᱜ ᱜᱮ᱾ ᱨᱳᱡᱽ ᱜᱟᱨᱰᱮᱱ᱾ रोज़ गार्डन के लगा। ᱯᱩᱨᱟᱹ ᱥᱮᱬᱟ ᱥᱮᱬᱟ ᱨᱳᱡᱽ᱾ ᱠᱮᱢᱮᱨᱟ ᱫᱚ ᱩᱱᱟᱹᱜ ᱠᱟᱞᱟᱨ ᱠᱚ ᱵᱟᱭ ᱧᱮᱞᱚᱜ ᱠᱟᱱᱟ, ᱫᱚ ᱟᱹᱰᱤ ᱪᱮᱦᱨᱟ ᱪᱮᱦᱨᱟ ᱠᱟᱞᱟᱨ ᱟᱠᱟᱱᱟ᱾ ᱪᱚᱞᱚ, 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 ᱪᱚᱞᱚ᱾ ᱚᱱᱟ ᱠᱚᱨᱮ ᱯᱩᱨᱟᱹ ᱵᱟᱦᱟ ᱜᱮ ᱛᱤᱱᱟᱹᱜ ᱪᱮᱦᱨᱟ᱾ ᱦᱳᱭ, ᱩᱱᱠᱩ ᱵᱤᱴᱤ ᱛᱟᱠᱚ ᱠᱚ ᱢᱟᱲᱟᱝ ᱟᱠᱟᱱᱟ᱾ ᱨᱮᱵᱤᱴ᱾ ᱢᱮᱱᱟᱜ ᱠᱚᱣᱟ? ᱩᱠᱩᱨ ᱠᱚ ᱵᱟᱹᱱᱩᱜ ᱠᱚᱣᱟ? ᱚ ᱦᱚᱸ᱾ ᱠᱩᱞᱟᱹᱭ, ᱦᱚᱸ, ᱩᱱᱠᱩ ᱛᱟᱨᱟ ᱠᱩᱞᱟᱹᱭ᱾ ᱪᱤᱠᱟᱹ ᱫᱷᱟᱨᱟᱜ ᱠᱟᱱᱟ? ᱱᱩᱠᱩ ᱛᱟᱨᱟ᱾ ᱢᱟ, ᱮᱢᱟ ᱠᱚᱵᱤᱱ ᱜᱷᱟᱥ᱾ ᱵᱤᱴᱤ ᱛᱤᱠᱤᱱ ᱜᱷᱟᱥ ᱠᱤᱱ ᱮᱢᱟ ᱠᱚ ᱠᱟᱱᱟ᱾ ᱚᱱᱛᱮ ᱠᱷᱚᱱ ᱟᱹᱜᱩᱭ ᱵᱤᱱ ᱭᱳ᱾ ᱠᱩᱞᱟᱹᱭ᱾ ᱱᱚᱰᱮ ᱢᱮᱱᱟᱜ ᱠᱚᱣᱟ ᱱᱩᱠᱩ ᱫᱚ ᱠᱩᱞᱟᱹᱭ᱾ ᱟᱨ ᱦᱚᱯᱚᱱ ᱴᱮᱯᱟᱣ ᱠᱟᱱᱟᱭ᱾ ᱡᱚᱢ ᱠᱮᱜᱼᱟ ᱠᱚ? ᱩᱱᱠᱤᱱ ᱵᱤᱴᱤ ᱛᱟᱹᱠᱤᱱ ᱮᱢᱟ ᱠᱤᱱ ᱠᱟᱱᱟ ᱠᱤᱱ᱾ ᱛᱤᱱᱟᱹᱜ ᱪᱮᱦᱨᱟ ᱠᱚ ᱡᱚᱢᱮᱜᱼᱟ᱾ ᱦᱚᱯᱚᱱ ᱴᱤ, ᱟᱨ ᱠᱟᱹᱡ ᱥᱩᱨᱟᱭ ᱢᱮ ᱭᱳ, ᱵᱚᱦᱚᱜ ᱵᱟᱡᱟᱜᱼᱟᱭ᱾ ᱟᱨ ᱠᱟᱹᱡ ᱥᱩᱨ ᱟᱠᱚ ᱢᱮ, ᱩᱱᱠᱩ ᱨᱮᱯᱮᱡ ᱠᱟᱱᱟ ᱠᱚ ᱭᱳ᱾ ᱱᱚᱣᱟ ᱠᱚᱫᱚ ᱟᱹᱣᱨᱤᱭᱟᱜᱼᱟ᱾ ᱱᱚᱣᱟ ᱫᱚ ᱤᱭᱟᱹ ᱠᱟᱱᱟ ᱪᱮ? ᱪᱮᱫ ᱠᱚ ᱞᱟᱹᱭᱟ, ᱥᱩᱨᱡᱚᱢᱩᱠᱷᱤ? ᱱᱚᱜᱼᱚᱭ, ᱱᱚᱣᱟ ᱠᱚᱫᱚ ᱟᱹᱣᱨᱤᱭᱟᱜᱼᱟ᱾ ᱵᱳᱴᱤᱝ ᱥᱟᱱᱟᱭᱮᱫ ᱠᱚᱣᱟ, ᱵᱳᱴᱤᱝ᱾ ᱵᱳᱴᱤᱝ ᱪᱟᱞᱟᱜ ᱠᱟᱱᱟ᱾ ᱯᱷᱟᱥᱴ ᱴᱟᱭᱤᱢ ᱦᱮᱡ ᱟᱠᱟᱱ ᱫᱚᱭ᱾ ᱥᱚᱠᱛᱚ ᱵᱷᱤᱲ ᱜᱮᱭᱟ, ᱟᱨ ᱛᱤᱱᱟᱹᱜ ᱚᱠᱟᱨᱮᱢ ᱵᱳᱴᱤᱝ ᱞᱟᱹᱜᱤᱫ, ᱯᱩᱨᱟᱹ ᱵᱷᱤᱲ ᱜᱮᱭᱟ᱾ ᱵᱳᱴᱤᱝ ᱮᱨᱤᱭᱟ ᱚᱱᱛᱮ ᱫᱚ ᱯᱩᱨᱟᱹ ᱵᱷᱤᱲ ᱜᱮᱭᱟ᱾ ᱪᱚᱞᱚ ᱠᱩᱞᱤ ᱵᱩᱡᱷᱟᱹᱣ ᱞᱮᱠᱚ ᱜᱮ ᱛᱤᱱᱟᱹᱜ ᱠᱚ ᱫᱟᱢᱮᱜᱼᱟ ᱵᱳᱴᱤᱝ ᱨᱮᱱᱟᱜ, ᱛᱤᱱᱟᱹᱜ ᱯᱨᱟᱭᱤᱥ᱾ ᱚᱸᱰᱮ ᱦᱚᱸ ᱴᱤᱠᱤᱴ ᱯᱟᱲᱟᱜᱼᱟ, ᱠᱷᱩᱪᱨᱟᱹ ᱯᱩᱭᱥᱟᱹ ᱦᱚᱸ ᱵᱟᱹᱪᱩᱜ ᱟᱹᱱᱤᱡ ᱛᱟᱵᱚᱱ᱾ ᱪᱮ? ᱢᱚᱴᱚᱨ ᱵᱟᱭᱤᱠ ᱛᱤᱱᱟᱹᱜ? ᱱᱚᱜᱼᱚᱭ ᱛᱚ 30 ᱴᱟᱠᱟ᱾ ᱦᱟᱱᱛᱮ ᱢᱮᱱᱟᱜᱼᱟ ᱵᱳᱴᱤᱝ ᱮᱨᱤᱭᱟ᱾ ᱚᱱᱛᱮ ᱫᱚ ᱵᱟᱞᱮ ᱪᱟᱞᱟᱜᱼᱟ ᱟᱞᱮ ᱫᱚ᱾ ᱵᱳᱴᱤᱝ ᱮᱨᱤᱭᱟ᱾ ᱦᱮᱸ, ᱩᱱᱠᱩ ᱜᱤᱫᱽᱨᱟᱹ ᱱᱚᱰᱮ ᱫᱮᱡ ᱥᱟᱱᱟᱭᱮᱫ ᱠᱤᱱᱟ ᱵᱤᱴᱤ᱾ 15-20 ᱡᱚᱱ ᱞᱟᱭᱤᱱ ᱨᱮ᱾ ᱮ ᱢᱟᱢᱟ, ᱟᱵᱷᱤ ᱱᱟᱦᱤ, ᱦᱮᱸ? ᱱᱤᱛᱚᱜ ᱫᱚ ᱵᱟᱝ, ᱦᱳᱭ᱾ 20 ᱜᱤᱫᱽᱨᱟᱹ ᱢᱮᱱᱟᱜ ᱠᱚᱣᱟ᱾ ᱫᱮᱞᱟ, ᱟᱹᱵᱤᱱ ᱛᱟᱭᱚᱢ ᱛᱮ, ᱚᱱᱟ ᱜᱟᱹᱰᱤ ᱨᱮ ᱫᱮᱡ ᱥᱟᱱᱟᱭᱮᱫ ᱠᱤᱱᱟ ᱱᱚᱜᱼᱚᱭ᱾ ᱫᱮᱞᱟ, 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 ᱟᱵᱚ ᱛᱟᱭᱚᱢ ᱛᱮ ᱫᱮᱞᱟ᱾ ᱪᱮᱫ ᱜᱟᱹᱰᱤ ᱠᱚ ᱞᱟᱹᱭ ᱫᱚ? ᱪᱮᱫ ᱨᱤᱢᱳᱴ ᱜᱟᱹᱰᱤ? ᱨᱤᱢᱳᱴ ᱜᱟᱹᱰᱤ ᱪᱮ? ᱨᱤᱢᱳᱴ ᱜᱟᱹᱰᱤ ᱛᱮ ᱵᱤᱴᱤ ᱛᱟᱹᱠᱤᱱ ᱫᱮᱡ ᱥᱟᱱᱟᱭᱮᱫ ᱠᱤᱱᱟ᱾ ᱛᱚ 20 ᱡᱚᱱ ᱜᱤᱫᱽᱨᱟᱹ ᱢᱮᱱᱟᱜ ᱠᱚᱜᱮᱭᱟ ᱟᱨ ᱚᱸᱰᱮ ᱱᱤᱛᱚᱜ ᱟᱹᱭᱩᱵ ᱩᱛᱟᱹᱨᱚᱜᱼᱟ, ᱚᱱᱟ ᱠᱷᱟᱹᱛᱤᱨ ᱵᱟᱹᱠᱤᱱ ᱫᱮᱡᱚᱜ ᱠᱟᱱᱟ᱾ ᱦᱚᱯᱚᱱ ᱛᱤ ᱯᱩᱨᱟᱹ ᱫᱮᱡ ᱥᱟᱱᱟ ᱞᱮᱫᱮᱭᱟ᱾ ᱦᱳᱭ, ᱫᱮᱞᱟ᱾ ᱚᱱᱟ ᱠᱷᱟᱹᱛᱤᱨ ᱵᱟᱞᱮ ᱫᱮᱡ ᱞᱮᱫ ᱠᱤᱱᱟ, ᱨᱩᱣᱟᱹᱲ ᱠᱟᱱᱟᱞᱮ ᱦᱟᱸᱜ ᱜᱤᱫᱽᱨᱟᱹ ᱠᱚ ᱤᱫᱤᱭᱮᱫ ᱠᱚᱣᱟ᱾ ᱟᱨ ᱦᱟᱱᱛᱮ ᱴᱷᱮᱞᱟ ᱴᱷᱮᱞᱤ, ᱦᱟᱱᱮ ᱜᱟᱹᱰᱤ ᱠᱚ ᱤᱫᱤᱭᱮᱫ ᱠᱚᱣᱟ ᱦᱟᱱᱛᱮ᱾ ᱛᱚ ᱱᱤᱛᱚᱜ ᱫᱟᱬᱟ ᱵᱟᱲᱟ ᱧᱚᱜ ᱟᱞᱮ ᱟᱨ ᱠᱟᱹᱡ, ᱛᱟᱨᱯᱚᱨ ᱚᱰᱚᱠᱚᱜ ᱟᱞᱮ ᱞᱚᱜᱚᱱ ᱜᱮ᱾ ᱱᱚᱛᱮ ᱵᱟᱞᱮ ᱫᱟᱬᱟ ᱟᱠᱟᱫᱼᱟ, ᱱᱚᱛᱮ ᱞᱮ ᱫᱟᱬᱟ ᱧᱚᱜᱟ ᱠᱟᱹᱴᱤᱡ᱾ ᱴᱨᱮᱱ ᱨᱮ ᱫᱮᱡᱚᱜᱼᱟ? ᱦᱳᱭ, ᱫᱮᱞᱟ᱾ ᱴᱨᱮᱱ ᱨᱮᱞᱮ ᱫᱮᱡᱚᱜᱼᱟ, ᱪᱚᱞᱚ᱾ ᱜᱤᱫᱽᱨᱟᱹ ᱫᱮᱡ ᱥᱟᱱᱟ ᱠᱮᱫ ᱠᱚᱣᱟ᱾ ᱚᱸᱰᱮ ᱦᱚᱸ ᱟᱹᱰᱤ ᱵᱷᱤᱲ᱾ ᱴᱷᱮᱞᱟ ᱴᱷᱮᱞᱤ, ᱚᱱᱟ ᱤᱭᱟᱹ, ᱡᱟᱦᱟᱸ ᱥᱮᱫ ᱪᱟᱞᱟᱜ ᱴᱨᱮᱱ ᱞᱮᱠᱟ᱾ ᱟᱸᱜᱟ ᱛᱮᱫᱚ ᱴᱷᱤᱠ ᱜᱮᱭᱟ, ᱦᱟᱱᱮ ᱛᱤᱱᱟᱹᱜ ᱠᱚ ᱵᱷᱤᱲ ᱟᱠᱟᱱᱟ, ᱴᱨᱮᱱ ᱫᱮᱡᱚᱜ ᱥᱚᱠᱛᱚ ᱵᱷᱤᱲ᱾ ᱚᱸᱰᱮ ᱫᱮᱡ ᱥᱟᱱᱟᱭᱮᱫ ᱠᱚᱣᱟ ᱵᱮᱴᱟ ᱛᱟᱠᱚ, ᱟᱫᱚ ᱪᱚᱞᱚ ᱪᱟᱞᱟᱣ ᱫᱩᱲᱩᱵ ᱟᱞᱮ᱾ ᱪᱟᱞᱟᱣ ᱵᱤᱰᱟᱹᱜ ᱟᱞᱮ, ᱡᱩᱫᱤ ᱱᱟᱦᱟᱜ ᱴᱤᱠᱤᱴ ᱠᱚᱞᱮ ᱧᱟᱢᱟ, ᱮᱱᱠᱷᱟᱱ ᱞᱮ ᱫᱮᱡᱚᱜᱼᱟ, ᱟᱨ ᱵᱟᱠᱷᱟᱱ ᱫᱚ ᱵᱟᱞᱮ ᱫᱮᱡᱚᱜᱼᱟ᱾ ᱛᱚ ᱴᱨᱮᱱ ᱦᱟᱸᱜ ᱪᱟᱹᱞᱩ ᱟᱠᱟᱱᱟ ᱦᱟᱱᱛᱮ᱾ ᱛᱚ ᱪᱚᱞᱚ, ᱪᱟᱞᱟᱣ ᱞᱮᱱ ᱜᱮᱞᱮ ᱟᱨ ᱠᱩᱞᱤ ᱞᱮᱠᱚ ᱜᱮ ᱛᱤᱱᱟᱹᱜ ᱵᱷᱤᱲ ᱟᱠᱚ ᱢᱮᱱᱛᱮ, ᱴᱤᱠᱤᱴ ᱠᱚ ᱧᱟᱢᱚᱜ ᱠᱟᱱᱟ ᱥᱮ ᱵᱟᱝ᱾ ᱯᱩᱨᱟᱹ ᱵᱷᱤᱲ, ᱦᱟᱱᱮ ᱞᱟᱭᱤᱱ ᱯᱮ ᱧᱮᱞ ᱫᱟᱲᱮᱭᱟᱜ ᱠᱟᱱᱟ᱾ এই, ওর শুলেস খুলে গেছে আমার। বসিয়ে বাঁধো। আচ্ছা, 200। ᱵᱟᱨᱤᱯᱚᱫᱟ ᱥᱮᱴᱮᱨᱮᱱᱟ᱾ ᱱᱚᱜᱼᱚᱭ ᱛᱚᱨᱟ ᱴᱤᱠᱤᱴ ᱠᱮᱜᱼᱟ ᱞᱮ, ᱯᱟᱸᱪ ᱡᱚᱱ ᱨᱮ ᱯᱟᱸᱪᱴᱤ ᱴᱤᱠᱤᱴ ᱟᱨ ᱯᱟᱨ ᱦᱮᱰ 20 ᱴᱟᱠᱟ᱾ ᱯᱟᱸᱪ ᱡᱚᱱ ᱨᱮ 100ᱴᱤ, 100 ᱴᱟᱠᱟ ᱤᱫᱤ ᱠᱮᱜᱼᱟ, ᱯᱟᱸᱪᱴᱤ ᱴᱤᱠᱤᱴ᱾ ᱱᱤᱛᱚᱜ ᱧᱮᱞ ᱜᱮ ᱱᱟᱦᱟᱜ ᱫᱮᱡᱚᱜ ᱟᱞᱮ ᱵᱟᱠᱷᱟᱱ, ᱟᱨ ᱯᱩᱨᱟᱹ ᱵᱷᱤᱲ ᱜᱮᱭᱟ ᱮᱠᱫᱚᱢ᱾ ᱛᱚ ᱪᱚᱞᱚ, ᱴᱨᱮᱱ ᱞᱮ ᱛᱟᱺᱜᱤ ᱞᱟᱹᱜᱤᱫ ᱛᱤᱨᱮ ᱦᱤᱡᱩᱜᱼᱟ᱾ ᱫᱮᱡ ᱦᱩᱭᱩᱜᱼᱟ᱾ ᱡᱚᱛᱚ ᱫᱟᱜ ᱦᱚᱸ ᱵᱟᱹᱧ ᱧᱩ ᱵᱟᱹᱵᱩ᱾ ᱪᱮᱫ ᱞᱮᱠᱟ ᱟᱣᱟᱡᱟᱭ? ᱱᱚᱰᱮ ᱠᱷᱚᱱᱟᱜ ᱵᱨᱮᱠ ᱤᱫᱤᱭᱟᱭ᱾ ᱵᱚᱱ ᱫᱮᱡ ᱜᱚᱫᱚᱜᱼᱟ ᱦᱚᱨᱚᱵᱚᱨᱚ᱾ ᱱᱤᱭᱟᱹ ᱛᱟᱨᱞᱮ ᱞᱟᱥᱴ ᱠᱟᱱᱟ᱾ ᱱᱤᱛᱚᱜ ᱫᱚ ᱫᱮᱡ ᱜᱚᱫᱚᱜᱼᱟ᱾ ᱚᱱᱛᱮ ᱤᱫᱤ ᱯᱮ, ᱦᱟᱱᱛᱮ ᱤᱫᱤ ᱯᱮ᱾ ᱵᱚᱲᱚ ᱵᱟᱵᱟ ᱵᱚᱱ ᱫᱮᱠᱷᱟᱣᱮᱭᱟ ᱦᱟᱸᱜ ᱴᱨᱮᱱ ᱨᱮ ᱫᱮᱡᱟᱜ᱾ ᱵᱟᱠᱚ ᱫᱮᱡ ᱵᱟᱲᱟᱜ ᱠᱟᱱ ᱞᱮᱠᱟ ᱴᱨᱮᱱ᱾ ᱴᱟᱴᱟ ᱞᱮ ᱪᱟᱞᱟᱣ ᱞᱮᱱᱟ, ᱟᱨ ᱞᱮ ᱨᱩᱣᱟᱹᱲ ᱦᱮᱡ ᱟᱠᱟᱱᱟ᱾ ᱟᱨ ᱱᱤᱛᱚᱜ ᱟᱞᱮ ᱫᱮᱡᱚᱜ ᱟᱞᱮ ᱵᱷᱟᱹᱭ, ᱟᱢ ᱦᱚᱸᱞᱮ ᱮᱲᱮ ᱦᱚᱪᱚ ᱠᱚᱣᱟ ᱡᱟᱭᱜᱟ᱾ ᱪᱚᱞᱚ ᱫᱮᱡ ᱞᱮᱱ᱾